ᱡᱚᱦᱟᱨ ᱜᱮ ᱥᱟᱱᱟᱢ ᱠᱚ᱾ ᱛᱮᱦᱮᱧ ᱫᱚ ᱟᱹᱰᱤ ᱱᱟᱯᱟᱭ ᱠᱟᱛᱷᱟ ᱟᱯᱮ ᱠᱚ ᱛᱟᱞᱟᱨᱤᱧ ᱟᱹᱜᱩ ᱠᱟᱫᱟ, ᱡᱮ ᱵᱚᱞᱮ ᱯᱟᱴᱱᱟ ᱵᱩᱫᱽᱫᱷᱤ ᱥᱚᱨᱮᱱ, ᱢᱟᱹᱡᱷᱤ ᱵᱟᱵᱟ ᱠᱟᱱᱟᱭ ᱯᱟᱴᱱᱟ ᱨᱮᱱ᱾ ᱩᱱᱤ ᱥᱚᱸᱜᱮ ᱟᱹᱰᱤ ᱱᱟᱯᱟᱭ ᱱᱟᱯᱟᱭ ᱠᱟᱛᱷᱟ ᱯᱷᱳᱱ ᱛᱮᱞᱤᱧ ᱜᱟᱯᱟᱞᱢᱟᱨᱟᱣ ᱠᱟᱫᱟ, ᱞᱤᱧ ᱜᱟᱞᱢᱟᱨᱟᱣ ᱠᱟᱫᱟ᱾ ᱩᱱᱟᱹᱜ ᱢᱚᱡᱽ ᱢᱚᱡᱽ ᱠᱟᱛᱷᱟ ᱞᱤᱧ ᱜᱟᱞᱢᱟᱨᱟᱣ ᱠᱟᱫᱟ, ᱡᱮ ᱵᱚᱞᱮ ᱟᱸᱡᱚᱢ ᱞᱮᱠᱷᱟᱡ ᱯᱮ ᱠᱩᱥᱤ ᱡᱟᱦᱟᱱᱟᱜ ᱚᱱᱟ ᱠᱷᱚᱡ ᱯᱮ ᱪᱮᱫ ᱫᱟᱲᱮᱭᱟᱜᱼᱟ᱾ ᱢᱟ ᱛᱚᱵᱮ ᱚᱱᱟ ᱠᱟᱛᱷᱟ ᱟᱸᱡᱚᱢ ᱛᱟᱵᱚᱱ ᱯᱮ ᱟᱨ ᱵᱷᱤᱰᱤᱭᱳ ᱡᱟ ᱥᱮᱭᱟᱨ ᱛᱟᱵᱚᱱ ᱯᱮ᱾ ᱥᱟᱱᱛᱟᱲ ᱥᱚᱢᱟᱡᱽ ᱨᱮ ᱟᱹᱰᱤ ᱢᱟᱨᱟᱝ ᱮᱢ ᱡᱚᱜᱟᱣᱮᱫ ᱛᱟᱵᱚᱱᱟ᱾ ᱟᱹᱰᱤ ᱥᱟᱨᱦᱟᱣ᱾ ᱦᱮᱸ, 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 ᱦᱮᱸ᱾ ᱟᱹᱰᱤ ᱟᱹᱰᱤ ᱥᱟᱨᱦᱟᱣ᱾ ᱚᱱᱟ ᱛᱮᱜᱮᱧ ᱢᱮᱱᱫᱟ, ᱟᱪᱪᱷᱟ, ᱱᱟᱥᱮᱱᱟᱜ ᱯᱟᱹᱦᱤᱞ ᱠᱷᱚᱱ ᱜᱤᱧ ᱢᱮᱱᱮᱫ ᱛᱟᱦᱮᱱᱟᱹᱧ ᱜᱟᱞᱢᱟᱨᱟᱣ ᱟᱹᱧ ᱟᱢ ᱥᱟᱶᱛᱮ, ᱟᱫᱚᱧ ᱜᱟᱞᱢᱟᱨᱟᱜ ᱠᱟᱱᱟ ᱵᱚᱞᱮ ᱚᱱᱟᱜᱮ᱾ ᱟᱪᱪᱷᱟ᱾ ᱦᱮᱸ, ᱵᱩᱡᱷᱟᱹᱣ ᱠᱤᱫᱟᱹᱧ ᱟᱢ ᱢᱟᱹᱡᱷᱤ ᱯᱟᱴᱱᱟ ᱨᱮᱱ᱾ ᱦᱮᱸ, ᱢᱟᱹᱡᱷᱤ ᱯᱟᱴᱱᱟ ᱨᱮᱱ ᱢᱟ, ᱦᱮᱸ, ᱟᱸᱡᱚᱢ ᱵᱩᱫᱽᱫᱷᱤᱱᱟᱛᱷ ᱥᱚᱨᱮᱱ ᱠᱟᱹᱱᱟᱹᱧ, ᱤᱧ ᱜᱤᱧ ᱪᱟᱞᱟᱣ ᱮᱫᱟ ᱱᱚᱰᱮ ᱫᱚ ᱥᱟᱱᱛᱟᱲ ᱥᱚᱢᱟᱡᱽ ᱫᱚ᱾ ᱦᱳᱭ, ᱴᱷᱤᱠ, ᱴᱷᱤᱠ, ᱴᱷᱤᱠ᱾ ᱦᱮᱸ, ᱵᱟᱦᱟ ᱦᱩᱭᱩᱜ ᱠᱟᱱᱟ, ᱥᱚᱨᱦᱟᱭ ᱦᱩᱭᱩᱜ ᱠᱟᱱᱟ᱾ ᱦᱮᱸ, ᱦᱮᱸ᱾ ᱦᱳᱭ, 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 ᱦᱳᱭ᱾ ᱟᱫᱚ ᱢᱟᱹᱡᱷᱤ ᱠᱟᱱ ᱛᱟᱵᱚᱱᱟᱹᱧ ᱤᱧ ᱜᱮ᱾ ᱟᱪᱪᱷᱟ᱾ ᱨᱟᱡᱽᱫᱷᱟᱱᱤ ᱯᱟᱴᱱᱟ ᱨᱮᱱ, ᱦᱳᱭ᱾ ᱦᱮᱸ, ᱟᱫᱚ ᱯᱟᱴᱱᱟ ᱨᱮᱜᱮ ᱛᱟᱦᱮᱱ ᱦᱩᱭ ᱫᱚ ᱦᱩᱭᱩᱜ ᱠᱟᱱᱟ᱾ ᱟᱪᱪᱷᱟ, ᱟᱹᱰᱤ ᱵᱟᱹᱲᱤᱭᱟᱹ ᱠᱟᱛᱷᱟ ᱠᱟᱱ ᱜᱮᱭᱟ᱾ ᱦᱮᱸ, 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 ᱟᱫᱚ ᱚᱱᱟ ᱚᱥᱞᱤᱞ ᱵᱟᱞᱟ ᱯᱷᱤᱞᱢ ᱡᱮᱠᱚ ᱵᱮᱱᱟᱣ ᱠᱟᱜ, ᱚᱱᱟ ᱟᱹᱰᱤ ᱡᱟᱹᱨᱩᱨᱤ ᱨᱳᱠ ᱞᱟᱜᱟᱣ ᱦᱩᱭᱩᱜᱼᱟ᱾ ᱱᱚᱝᱠᱟ ᱫᱚ ᱵᱟᱠᱷᱟᱡ ᱫᱚ ᱜᱚᱢᱠᱮ, ᱚᱱᱟ ᱱᱤᱛ ᱧᱮᱞ ᱠᱮᱫ ᱛᱟᱵᱚᱱᱟᱹᱧ ᱵᱚᱞᱮ ᱟᱹᱰᱤ ᱡᱟᱹᱨᱩᱲ, ᱮᱠᱫᱚᱢ ᱠᱚ ᱵᱚᱨᱵᱟᱫ ᱪᱟᱵᱟ ᱵᱚᱱᱟ ᱱᱩᱠᱩ᱾ ᱟᱨ ᱪᱮᱫ ᱠᱚ ᱵᱩᱡᱷᱟᱹᱣ ᱠᱮᱫᱟ ᱱᱚᱝᱠᱟ ᱟᱵᱚᱣᱟᱜ ᱵᱟᱠᱚ ᱵᱟᱲᱟᱭᱟ ᱱᱩᱠᱩ᱾ ᱥᱟᱱᱛᱟᱲ ᱥᱚᱢᱟᱡᱽ ᱪᱮᱫ ᱠᱟᱱᱟ, ᱴᱷᱤᱠ ᱜᱮ ᱢᱮᱱ ᱠᱮᱫᱟ, ᱛᱚᱣᱟ ᱞᱮᱠᱟ ᱥᱟᱱᱛᱟᱲ ᱥᱚᱢᱟᱡᱽ ᱠᱟᱱ ᱛᱟᱵᱚᱱᱟ᱾ ᱦᱮᱸ, ᱵᱟᱠᱷᱟᱡ ᱫᱚ, ᱵᱟᱠᱷᱟᱡ ᱫᱚ᱾ ᱦᱮᱸ᱾ ᱦᱮᱸ, ᱟᱫᱚ ᱨᱳᱠ ᱨᱮᱭᱟᱜ ᱠᱩᱨᱩᱢᱩᱴᱩᱭ ᱯᱮᱥᱮ᱾ ᱪᱮᱫ ᱚᱱᱟ ᱯᱷᱤᱞᱢ ᱠᱚ ᱵᱮᱱᱟᱣ ᱠᱟᱱ? ᱟᱯᱮ ᱠᱚᱯᱮ ᱥᱟᱯᱳᱨᱴᱚᱜᱼᱟ, ᱟᱯᱮ ᱠᱚᱯᱮ ᱥᱟᱯᱳᱨᱴ ᱪᱮᱫ ᱞᱟᱹᱜᱤᱫ ᱛᱚᱵᱮ? ᱟᱹᱰᱤ ᱱᱩᱠᱩ ᱵᱟᱝ, ᱱᱤᱛ ᱠᱟᱛᱮ ᱨᱮᱱ ᱠᱚᱲᱟ ᱠᱩᱲᱤ ᱫᱚ ᱥᱟᱢᱟᱡᱤᱠ ᱤᱠᱟᱹ ᱠᱟᱛᱮ ᱟᱹᱰᱤ ᱜᱟᱞᱟᱛ ᱨᱟᱥᱛᱟ, ᱟᱵᱚᱣᱟᱜ ᱫᱚ ᱵᱟᱝ ᱠᱟᱱᱟ ᱱᱚᱝᱠᱟ ᱤᱭᱟᱹ ᱫᱚ᱾ ᱟᱵᱚ ᱫᱚ ᱟᱹᱰᱤ ᱢᱚᱡᱽ ᱠᱟᱱ ᱛᱟᱵᱚᱱᱟ ᱮᱱᱛᱮ᱾ ᱵᱟᱠᱷᱟᱡ ᱫᱚ, ᱵᱟᱠᱷᱟᱡ ᱫᱚ᱾ ᱦᱳᱭ, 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 ᱦᱳᱭ᱾ ᱟᱫᱚ ᱚᱱᱮ ᱚᱱᱟᱜᱮ ᱟᱹᱰᱤ ᱯᱟᱠᱟᱢ ᱤᱭᱟᱹ ᱞᱟᱜᱟᱣ ᱠᱟᱜᱼᱟ, ᱟᱭᱢᱟ ᱦᱚᱲ ᱠᱚ ᱧᱮᱞ ᱠᱮᱫ ᱛᱟᱢᱟ᱾ ᱟᱫᱚ ᱱᱤᱛᱚᱜ ᱱᱚᱣᱟ ᱫᱚ ᱮᱠᱫᱚᱢ ᱨᱳᱠ, ᱩᱱᱠᱩ ᱠᱚ ᱵᱟᱲᱟᱭ ᱠᱮᱫᱟ ᱡᱟᱹᱱᱤᱡ ᱨᱳᱠ ᱞᱟᱜᱟᱜ ᱞᱟᱹᱜᱤᱫ ᱱᱤᱛᱚᱜ᱾ ᱦᱮᱸ, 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 ᱵᱟᱠᱷᱟᱡ ᱫᱚ, ᱵᱟᱠᱷᱟᱡ ᱫᱚ᱾ ᱦᱮᱸ, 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 ᱱᱤᱭᱟᱹ ᱫᱚ ᱯᱨᱚᱵᱞᱮᱢ ᱜᱚᱴᱟ ᱜᱮ ᱢᱮᱱᱟᱜᱼᱟ ᱜᱚᱢᱠᱮ, ᱡᱮ ᱡᱷᱟᱲᱠᱷᱚᱸᱰ ᱨᱮ ᱢᱮᱱᱟᱜ ᱠᱚᱣᱟ, ᱡᱤᱛᱱᱟ ᱵᱷᱤ ᱱᱩᱠᱩ ᱮᱱᱛᱮ ᱦᱮᱱᱟᱜ ᱠᱚᱣᱟ, ᱞᱚᱠᱷᱚᱱ ᱥᱚᱨᱮᱱ ᱛᱟᱠᱚ ᱥᱮ ᱱᱩᱠᱩ ᱟᱨ ᱯᱷᱤᱞᱢᱤ ᱦᱤᱨᱳ ᱠᱚ ᱦᱮᱱᱟᱜ ᱠᱚᱣᱟ ᱟᱵᱚ ᱥᱟᱱᱛᱟᱲ ᱤᱱᱰᱟᱥᱴᱨᱤ ᱨᱮ, ᱱᱩᱠᱩ ᱠᱚ ᱠᱤᱪᱷᱩ ᱜᱟᱱ ᱦᱚᱸ ᱵᱟᱹᱲᱤᱡ ᱠᱚ ᱠᱟᱹᱢᱤᱭᱮᱫᱟ᱾ ᱦᱮᱸ, ᱵᱟᱹᱲᱤᱡ ᱠᱚ ᱠᱟᱹᱢᱤᱭᱮᱫᱟ᱾ ᱟᱫᱚ ᱟᱵᱚ ᱩᱱᱠᱩ ᱡᱷᱟᱲᱠᱷᱚᱸᱰ ᱨᱮᱱ ᱢᱟ ᱟᱹᱰᱤ ᱢᱩᱥᱠᱤᱞ ᱟᱹᱭᱠᱟᱹᱜ ᱠᱟᱱ, ᱵᱩᱡᱷᱟᱹᱣ? ᱟᱫᱚ ᱟᱵᱚᱨᱮᱱ ᱨᱳᱠ ᱵᱚᱱ ᱞᱟᱜᱟᱣ ᱞᱮᱠᱷᱟᱱ, ᱟᱵᱚ ᱵᱤᱦᱟᱨ ᱨᱮᱱ, ᱤᱧ ᱫᱚ ᱵᱟᱸᱠᱟ ᱡᱮᱞᱟ ᱨᱮᱱ ᱠᱟᱹᱱᱟᱹᱧ ᱛᱚ᱾ ᱦᱮᱸ, ᱦᱮᱸ, ᱦᱮᱸ᱾ ᱤᱧ ᱫᱚ ᱵᱟᱸᱠᱟ ᱡᱮᱞᱟ ᱨᱮᱱ ᱠᱟᱹᱱᱟᱹᱧ᱾ ᱦᱮᱸ, ᱟᱵᱚ ᱴᱷᱮᱡ ᱨᱮᱱ ᱠᱟᱹᱱᱟᱹᱧ᱾ ᱟᱫᱚ ᱟᱵᱚ ᱴᱷᱮᱡ ᱵᱟᱵᱚᱱ ᱤᱭᱟᱹ ᱦᱚᱪᱚᱣᱟᱜᱼᱟ᱾ ᱵᱟᱠᱷᱟᱡ ᱫᱚ, ᱵᱟᱠᱷᱟᱡ ᱫᱚ, ᱵᱟᱠᱷᱟᱡ ᱫᱚ, ᱥᱟᱹᱦᱤ ᱠᱟᱛᱷᱟ ᱠᱟᱱᱟ᱾ ᱚᱱᱛᱮ ᱫᱚ ᱮᱭᱥᱮ ᱛᱮᱦᱚᱸ ᱠᱚ ᱵᱚᱨᱵᱟᱫ ᱜᱮᱭᱟ᱾ ᱮᱭᱥᱮ ᱛᱮᱦᱚᱸ ᱠᱚ ᱵᱚᱨᱵᱟᱫ ᱜᱮᱭᱟ᱾ ᱟᱵᱚ ᱴᱷᱮᱡ ᱵᱚᱞᱮ ᱵᱟᱝ, ᱱᱚᱣᱟ ᱟᱹᱰᱤ ᱯᱟᱠᱟᱢ ᱥᱟᱵ ᱟᱠᱟᱫ ᱠᱚᱣᱟ ᱱᱚᱣᱟ ᱠᱟᱹᱴᱤᱭᱟᱨ ᱵᱟᱞᱟ, ᱟᱹᱰᱤ ᱡᱟᱹᱨᱩᱲ ᱜᱮ ᱛᱟᱦᱮᱸ ᱠᱟᱱᱟ᱾ ᱦᱮᱸ᱾ ᱦᱳᱭ, ᱚᱱᱮ ᱚᱱᱟᱜᱮ᱾ ᱟᱫᱚ ᱯᱟᱴᱱᱟᱢ ᱦᱤᱡᱩᱜ ᱠᱷᱟᱡ ᱢᱚᱠᱟ ᱱᱚᱣᱟ ᱱᱟᱢᱵᱚᱨ ᱫᱚᱦᱚᱭ ᱛᱤᱧ ᱢᱮ᱾ ᱟᱪᱪᱷᱟ, ᱴᱷᱤᱠ ᱜᱮᱭᱟ᱾ ᱦᱮᱸ, ᱱᱚᱣᱟ ᱫᱚᱦᱚᱭ ᱛᱤᱧ ᱢᱮ ᱱᱟᱢᱵᱚᱨ᱾ ᱦᱮᱸ᱾ ᱦᱮᱡ ᱵᱟᱲᱟ ᱞᱮᱱ ᱜᱮᱭᱟᱢ, ᱯᱟᱴᱱᱟ ᱵᱤᱪ ᱨᱮᱢ ᱦᱮᱡ ᱞᱮᱱᱟ᱾ ᱦᱮᱸ, ᱤᱧ ᱫᱚ ᱵᱟᱹᱧ ᱛᱟᱦᱮᱸ ᱠᱟᱱᱟ᱾ ᱦᱮᱸ, ᱚᱱᱟ ᱢᱤᱫᱴᱮᱡ ᱯᱨᱳᱜᱨᱟᱢ ᱛᱟᱦᱮᱱ ᱠᱟᱱ ᱛᱟᱠᱚᱣᱟ, RJD ᱵᱟᱞᱟ᱾ ᱦᱮᱸ, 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 ᱦᱮᱸ᱾ ᱦᱮᱸ, ᱚᱸᱰᱮ ᱨᱮᱢ ᱥᱮᱴᱮᱨ ᱞᱮᱱᱟ᱾ ᱦᱮᱸ, ᱥᱮᱴᱮᱨ ᱞᱮᱱ ᱜᱮᱭᱟ᱾ ᱦᱮᱸ, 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 ᱦᱮᱸ᱾ ᱟᱫᱚ ᱟᱹᱰᱤ ᱟᱢ ᱫᱚ ᱵᱚᱞᱮᱧ ᱠᱩᱥᱤᱭᱟᱢ ᱠᱟᱱᱟ, ᱟᱹᱰᱤ ᱢᱟᱨᱟᱝ ᱥᱳᱥᱟᱞ ᱢᱤᱰᱤᱭᱟ ᱨᱮᱢ ᱩᱰᱩᱠ ᱮᱱᱟ ᱵᱟᱝ, ᱱᱩᱱᱟᱹᱜ ᱟᱸᱴᱮᱢ ᱩᱡᱟᱜᱟᱨᱮᱫ ᱛᱟᱠᱚᱣᱟ ᱜᱟᱹᱞᱛᱤ ᱵᱟᱞᱟ ᱡᱤᱱᱤᱥ ᱦᱚᱸ, ᱟᱨ ᱟᱹᱰᱤ ᱢᱟᱨᱟᱝ ᱥᱚᱢᱟᱡᱽ ᱮᱢ ᱤᱭᱟᱹᱭᱮᱫ ᱠᱟᱱ ᱛᱟᱵᱚᱱᱟ᱾ ᱟᱹᱰᱤ ᱵᱚᱞᱮ ᱟᱵᱚ ᱵᱤᱦᱟᱨ ᱠᱷᱚᱱ ᱤᱧ ᱥᱟᱨᱦᱟᱣᱮᱫ ᱢᱮᱭᱟ ᱟᱵᱚᱨᱮᱱ᱾ ᱟᱹᱰᱤ ᱥᱟᱨᱦᱟᱣ, ᱟᱹᱰᱤ ᱫᱷᱚᱱᱭᱚᱵᱟᱫ᱾ ᱟᱹᱰᱤ ᱮᱠᱫᱚᱢ, ᱟᱨ ᱱᱚᱝᱠᱟ ᱢᱟ ᱵᱟᱝ ᱪᱤᱞᱤ ᱦᱚᱸ ᱟᱢ ᱞᱮᱠᱟᱱ ᱫᱤᱢᱟᱜᱽ ᱵᱟᱞᱟ ᱪᱤᱞᱤ ᱦᱚᱸ ᱵᱟᱠᱚ ᱩᱰᱩᱠ ᱫᱟᱲᱮᱭᱟᱜ ᱠᱟᱱᱟ᱾ ᱦᱮᱸ, ᱟᱹᱰᱤ ᱢᱚᱡᱮᱢ ᱠᱟᱹᱢᱤᱭᱮᱫᱟ ᱵᱚᱞᱮ, ᱱᱚᱣᱟ ᱟᱹᱰᱤ ᱟᱸᱴ ᱥᱟᱨᱦᱟᱣ ᱵᱚᱞᱮ ᱟᱢ ᱫᱚ᱾ ᱪᱟᱨᱪᱟ ᱵᱟᱲᱟᱭᱮᱫ ᱠᱟᱱ ᱜᱮᱭᱟᱞᱮ ᱱᱚᱰᱮ, ᱯᱟᱴᱱᱟ ᱨᱮᱞᱮ ᱪᱟᱨᱪᱟᱭᱮᱫᱟ, ᱟᱢᱟᱜ ᱞᱮ ᱪᱟᱨᱪᱟᱭᱮᱫ ᱠᱟᱱ ᱜᱮᱭᱟ᱾ ᱟᱹᱰᱤ ᱟᱹᱰᱤ ᱥᱟᱨᱦᱟᱣ, ᱟᱹᱰᱤ ᱥᱟᱨᱦᱟᱣ᱾ ᱦᱮᱸ, ᱦᱮᱸ, ᱪᱟᱨᱪᱟᱭ ᱫᱟᱞᱮ ᱨᱟᱡᱽᱫᱷᱟᱱᱤ ᱨᱮ ᱮᱠᱫᱚᱢ᱾ ᱱᱤᱛᱚᱜ ᱪᱮᱛᱟᱱ ᱛᱮᱵᱚᱱ ᱨᱟᱠᱟᱵ ᱨᱮᱭᱟᱜ ᱵᱚᱱ ᱠᱩᱨᱩᱢᱩᱴᱩᱭᱟ ᱟᱵᱚ ᱥᱟᱱᱛᱟᱲ ᱥᱚᱢᱟᱡᱽ, ᱟᱨ ᱩᱱᱠᱩᱣᱟᱜ ᱫᱚ ᱨᱳᱜᱽ ᱞᱟᱜᱟᱣ ᱨᱮᱭᱟᱜ ᱠᱩᱨᱩᱢᱩᱴᱩᱭ ᱢᱮᱥᱮ ᱟᱨᱦᱚᱸ᱾ ᱚᱱᱟᱜᱮ ᱞᱟᱹᱭ ᱢᱮ, ᱱᱤᱛ ᱮᱠᱫᱚᱢ ᱜᱚᱴᱟ ᱠᱷᱚᱡ ᱠᱚ ᱵᱩᱡᱷᱟᱹᱣ ᱠᱮᱫᱟ ᱱᱤᱛᱚᱜ᱾ ᱟᱹᱰᱤ ᱟᱠᱨᱳᱥ ᱢᱮᱱᱟᱜ ᱠᱚᱣᱟ ᱚᱱᱟ ᱯᱷᱤᱞᱢ ᱵᱮᱱᱟᱣ ᱞᱟᱹᱜᱤᱫ, ᱚᱱᱟ ᱠᱚ ᱤᱭᱟᱹᱭ ᱢᱮ, ᱦᱮᱸ? ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱮᱸ, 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 ᱮᱠᱫᱚᱢ ᱛᱮ᱾ ᱟᱨ ᱢᱤᱫᱴᱮᱱ ᱜᱚᱢᱠᱮᱧ ᱢᱮᱱᱟ, ᱟᱵᱚ ᱥᱚᱢᱟᱡᱽ ᱨᱮ ᱡᱚ ᱢᱮᱱᱟᱜ ᱠᱚᱣᱟ ᱠᱩᱲᱤ ᱠᱚᱲᱟ, ᱠᱚᱲᱟ ᱨᱮᱱᱟᱜ ᱤᱧ ᱜᱟᱞᱢᱟᱨᱟᱣᱟ, ᱠᱩᱲᱤ ᱫᱚ ᱮᱱᱛᱮ ᱩᱱᱟᱹᱜ ᱥᱚᱢᱚᱡᱽᱫᱟᱨ ᱫᱚ ᱵᱟᱹᱱᱩᱜ ᱠᱚᱣᱟ, ᱢᱮᱱᱟᱜ ᱠᱚᱜᱮᱭᱟ, ᱟᱹᱰᱤ ᱠᱚᱢ ᱜᱮ ᱢᱮᱱᱟᱜ ᱠᱚᱣᱟ᱾ ᱡᱟᱫᱟᱧ ᱜᱟᱞᱢᱟᱨᱟᱣᱟ ᱠᱚᱲᱟ ᱨᱮ ᱫᱚ ᱵᱚᱞᱮ ᱮᱠᱫᱚᱢ, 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 ᱮᱠᱫᱚᱢ᱾ ᱥᱚᱢᱚᱡᱽᱫᱟᱨ ᱢᱮᱱᱟᱜ ᱠᱚᱜᱮᱭᱟ, ᱞᱮᱠᱤᱱ ᱩᱱᱠᱩ ᱨᱚᱲ ᱨᱮᱠᱚ ᱵᱚᱛᱚᱨᱚᱜ ᱠᱟᱱᱟ᱾ ᱤᱧ ᱦᱳᱭ, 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 ᱦᱳᱭ᱾ ᱨᱚᱲ ᱞᱮᱠᱷᱟᱡ ᱱᱤᱭᱟᱹ ᱵᱟᱹᱲᱤᱡᱚᱜᱼᱟ ᱥᱮ ᱪᱤᱠᱟᱹᱜᱼᱟ, ᱱᱤᱭᱟᱹ ᱠᱚ ᱵᱚᱛᱚᱨᱚᱜ ᱠᱟᱱᱟ᱾ ᱦᱮᱸ, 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 ᱵᱚᱛᱚᱨ ᱤᱭᱟᱹ ᱛᱮ ᱵᱟᱠᱚ ᱵᱟᱲᱦᱟᱜ ᱠᱟᱱᱟ᱾ ᱟᱜᱟᱨ ᱱᱟᱥᱮᱭᱟᱜ ᱠᱚ ᱨᱚᱲ ᱞᱮᱠᱷᱟᱡ, ᱟᱣᱟᱡᱽ ᱠᱚ ᱩᱴᱷᱟᱹᱣ ᱞᱮᱠᱷᱟᱡ, ᱡᱟᱦᱟᱱᱟᱜ ᱵᱟᱹᱲᱤᱡ ᱦᱩᱭᱩᱜ ᱠᱟᱱᱟ, ᱢᱚᱡᱽ ᱦᱩᱭᱩᱜ ᱠᱟᱱᱟ, ᱛᱚ ᱦᱮᱸ, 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 ᱦᱮᱸ᱾ ᱫᱚ ᱨᱩᱠᱟᱹᱜᱼᱟ, ᱞᱮᱠᱤᱱ ᱩᱱᱠᱩ ᱵᱚᱛᱚᱨᱚᱜ ᱠᱟᱱᱟ ᱠᱚ ᱡᱟᱫᱟ᱾ ᱮᱠᱫᱚᱢ, ᱮᱠᱫᱚᱢ, ᱮᱠᱫᱚᱢ᱾ ᱟᱫᱚ ᱟᱵᱚ ᱥᱚᱢᱟᱡᱽ ᱨᱮ ᱫᱚ ᱵᱚᱛᱚᱨ ᱦᱚᱸ ᱵᱟᱝ ᱡᱟᱹᱨᱩᱨᱤ ᱠᱟᱱᱟ ᱱᱤᱛᱚᱜ ᱫᱚ᱾ ᱮᱠᱟᱞ ᱵᱟᱝ ᱡᱟᱹᱨᱩᱨᱤ ᱠᱟᱱᱟ, ᱮᱠᱫᱚᱢ ᱵᱟᱝ ᱡᱟᱹᱨᱩᱨᱤ ᱠᱟᱱᱟ, ᱥᱟᱹᱨᱤᱭᱟᱜ ᱜᱮ ᱱᱚᱣᱟ ᱫᱚ᱾ ᱟᱫᱚ ᱤᱧ ᱵᱟᱝ, ᱵᱟᱝ, ᱮᱠᱫᱚᱢ᱾ ᱮᱢᱤᱧ ᱢᱮᱱᱟ ᱵᱚᱞᱮ ᱠᱚᱲᱟ ᱠᱚ ᱱᱟᱥᱮᱭᱟᱜ ᱱᱤᱛᱚᱜ ᱟᱵᱚ ᱱᱤᱛᱚᱜ ᱰᱤᱡᱤᱴᱟᱞ ᱡᱟᱢᱟᱱᱟ ᱨᱮ ᱟᱢ ᱵᱚᱛᱚᱨᱮᱱ ᱛᱚ ᱟᱜᱮ ᱫᱤᱱ ᱪᱮᱫ ᱦᱚᱸ ᱵᱟᱢ ᱪᱤᱠᱟᱹᱭᱟ, ᱟᱢ ᱵᱷᱚᱵᱤᱥ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱵᱟᱝ, ᱵᱟᱝ, ᱮᱠᱫᱚᱢ ᱥᱟᱹᱨᱤ ᱠᱟᱛᱷᱟ ᱱᱚᱣᱟ ᱫᱚ᱾ ᱥᱮᱫᱟᱭ ᱟᱵᱚᱨᱮᱱ ᱵᱟᱵᱟ ᱦᱟᱯᱲᱟᱢ ᱠᱚ ᱛᱟᱦᱮᱸ ᱠᱟᱱᱟ, ᱞᱟᱹᱴᱩ ᱵᱟ ᱠᱚ ᱛᱟᱦᱮᱸ ᱠᱟᱱᱟ, ᱩᱱᱠᱩ ᱮᱱᱦᱚᱸ ᱵᱟᱹᱲᱦᱤ ᱠᱚ ᱪᱟᱞᱟᱣᱮᱫ ᱛᱟᱦᱮᱸᱫ᱾ ᱟᱨ ᱱᱤᱛ ᱠᱟᱛᱮ ᱡᱟᱣᱟᱱᱟ ᱠᱟᱱ, ᱱᱤᱛ ᱠᱟᱛᱮ ᱫᱚ ᱟᱹᱰᱤ ᱛᱮᱫ ᱞᱮᱞᱦᱟ ᱜᱮ ᱢᱮᱱᱟᱜ ᱠᱚᱣᱟ᱾ ᱩᱱ ᱡᱚᱠᱷᱚᱱ ᱢᱟ ᱯᱟᱲᱦᱟᱣ ᱛᱮ ᱵᱟᱝ ᱛᱮ, ᱵᱩᱫ ᱟᱹᱠᱤᱞ ᱵᱟᱝ ᱛᱮ, ᱯᱟᱲᱦᱟᱣ ᱵᱩᱫ ᱟᱹᱠᱤᱞ ᱵᱟᱝ ᱛᱟᱦᱮᱸ ᱠᱟᱱᱛᱮ, ᱮᱱᱦᱚᱸ ᱵᱟᱹᱲᱦᱤ ᱥᱚᱢᱟᱡᱽ ᱠᱚ ᱪᱟᱞᱟᱣᱮᱫ ᱛᱟᱦᱮᱸᱫ᱾ ᱱᱤᱛᱚᱜ ᱯᱟᱲᱦᱟᱣ ᱞᱤᱠᱷᱟᱹ ᱠᱟᱛᱮ ᱨᱮᱦᱚᱸ, ᱠᱩᱲᱤ ᱠᱚᱲᱟ ᱯᱟᱲᱦᱟᱣ ᱞᱤᱠᱷᱟᱹ ᱵᱟᱹᱲᱦᱤ ᱥᱤᱠᱥᱤᱛ ᱠᱟᱛᱮ ᱨᱮᱦᱚᱸ, ᱵᱚᱞᱮ ᱱᱤᱛᱚᱜ ᱵᱚᱠᱟ ᱞᱮᱠᱟ ᱠᱚ ᱵᱮᱵᱚᱦᱟᱨ ᱮᱫᱟ᱾ ᱟᱨᱮ, ᱵᱚᱠᱟ ᱞᱮᱠᱟ ᱠᱚ ᱵᱮᱵᱚᱦᱟᱨ ᱮᱫᱟ, ᱴᱷᱤᱠ ᱜᱮᱢ ᱨᱚᱲ ᱠᱮᱫᱟ᱾ ᱵᱟᱵᱟ ᱛᱟᱠᱚ ᱠᱚ ᱛᱟᱦᱮᱸ ᱠᱟᱱᱟ ᱩᱱᱠᱩ, ᱡᱮ ᱜᱮᱠᱚ ᱯᱮᱸᱫᱮᱧ ᱠᱚᱜ ᱠᱟᱱ ᱛᱟᱦᱮᱱᱟ ᱚᱱᱟ ᱡᱟᱵᱟᱱᱟ ᱨᱮᱱ᱾ ᱩᱱᱠᱩᱣᱟᱜ ᱥᱳᱪ ᱱᱩᱱᱟᱹᱜ ᱢᱚᱡᱽ ᱛᱟᱦᱮᱸ ᱠᱟᱱᱟ, ᱟᱹᱰᱤ ᱢᱚᱡᱽ᱾ ᱦᱟᱨ ᱪᱤᱡᱽ ᱵᱚᱞᱮ ᱵᱤᱫᱷᱤᱣᱚᱛ ᱯᱩᱡᱟᱹ ᱯᱟᱴ ᱦᱚᱸ ᱥᱟᱱᱟᱢ ᱡᱤᱱᱤᱥ ᱨᱮᱭᱟᱜ᱾ ᱵᱟᱠᱷᱟᱡ ᱫᱚ, ᱵᱟᱠᱷᱟᱡ ᱫᱚ᱾ ᱟᱨ ᱱᱤᱛ ᱠᱟᱛᱮ ᱢᱟᱥᱮ, ᱱᱤᱛ ᱠᱟᱛᱮ ᱢᱟ ᱧᱮᱞ ᱠᱚᱢ ᱚᱠᱟ ᱞᱮᱠᱟ ᱥᱟᱹᱨᱤᱭᱟᱜ ᱜᱮ ᱱᱚᱣᱟ ᱫᱚ ᱮᱱᱛᱮ, ᱚᱱᱟ ᱫᱚ ᱫᱤᱠᱩᱣᱟᱜ ᱠᱟᱱᱟ ᱮᱱᱛᱮ, ᱚᱱᱟ ᱴᱷᱤᱠ ᱵᱷᱳᱡᱽᱯᱩᱨᱤ ᱵᱟᱞᱟ ᱫᱚ ᱩᱱᱠᱩ ᱫᱚ ᱟᱥᱞᱤᱞ ᱵᱟᱞᱟ ᱡᱤᱱᱤᱥ ᱠᱟᱱ ᱛᱟᱠᱚᱣᱟ, ᱫᱤᱠᱩᱣᱟᱜ ᱠᱟᱱᱟ᱾ ᱩᱱᱠᱩ ᱪᱤᱠᱟᱹᱭᱟ? ᱟᱵᱚ ᱟᱠᱚᱣᱟᱜ ᱵᱟᱝ ᱜᱮ, ᱱᱤᱭᱟᱹ ᱫᱚ ᱟᱵᱚ ᱛᱚᱣᱟ ᱞᱮᱠᱟᱱ ᱥᱚᱢᱟᱡᱽ ᱠᱟᱱᱟ, ᱛᱚᱣᱟ ᱞᱮᱠᱟᱱ ᱥᱚᱢᱟᱡᱽ ᱵᱟᱢ ᱵᱟᱧᱪᱟᱣ ᱠᱷᱟᱱ ᱪᱤᱠᱟᱹ ᱫᱚᱢ ᱵᱟᱧᱪᱟᱣᱟ? ᱚᱠᱚᱭ ᱵᱟᱧᱪᱟᱣᱟ? ᱚᱠᱚᱭ ᱵᱟᱧᱪᱟᱣᱟ? ᱥᱟᱹᱨᱤᱭᱟᱜ ᱜᱮ ᱱᱚᱣᱟ ᱫᱚ ᱠᱟᱱᱟ, ᱚᱠᱚᱭ ᱵᱟᱧᱪᱟᱣ? ᱤᱧ ᱚᱱᱟᱛᱮ ᱢᱟᱹᱡᱷᱤᱧ ᱵᱮᱱᱟᱣ ᱱᱟᱧ ᱞᱟᱹᱭᱟᱢ ᱠᱟᱱᱟ, ᱱᱚᱰᱮ ᱵᱮᱱᱟᱣ ᱱᱟ, ᱵᱮᱱᱟᱣ ᱠᱤᱫᱤᱧᱟᱠᱚ, ᱱᱩᱭ ᱜᱮ ᱪᱟᱞᱟᱣ ᱫᱟᱲᱮᱭᱟᱜᱼᱟ ᱨᱟᱡᱽᱫᱷᱟᱱᱤ ᱯᱟᱴᱱᱟ, ᱤᱥᱠᱮ ᱟᱞᱟᱣᱮ ᱪᱤᱞᱤ ᱦᱚᱸ ᱵᱟᱝ᱾ ᱱᱤᱛᱤᱧ ᱢᱮᱛᱟ ᱠᱟᱱᱟ, ᱢᱟ ᱢᱟᱹᱡᱷᱤ ᱵᱮᱱᱟᱣ ᱞᱟᱜᱟᱜ ᱯᱮ, ᱟᱨ ᱢᱟ ᱱᱚᱣᱟ ᱢᱳᱨᱪᱟ ᱨᱟᱡᱽᱫᱷᱟᱱᱤ ᱨᱮᱭᱟᱜ ᱥᱟᱢᱵᱲᱟᱣ ᱯᱮ᱾ ᱟᱫᱚ ᱪᱤᱞᱤ ᱵᱮᱱᱟᱜ ᱫᱟᱲᱮᱭᱟᱜᱼᱟ? ᱟᱹᱰᱤ ᱢᱩᱥᱠᱤᱞ ᱜᱮᱭᱟ᱾ ᱟᱹᱰᱤ ᱢᱩᱥᱠᱤᱞ᱾ ᱟᱨ ᱤᱧ ᱫᱚ ᱚᱱᱟ ᱥᱟᱱᱛᱟᱲ ᱥᱚᱢᱟᱡᱽ ᱡᱚᱜᱟᱣ ᱪᱟᱞᱛᱮ ᱛᱮ ᱱᱚᱰᱮᱧ ᱵᱮᱱᱟᱣ ᱠᱟᱱᱟ᱾ ᱵᱤᱫᱷᱤᱣᱚᱛ ᱡᱚᱛᱚ ᱡᱤᱱᱤᱥ ᱪᱮᱫ ᱠᱟᱜ ᱠᱟᱱᱟ ᱨᱟᱡᱽᱫᱷᱟᱱᱤ ᱨᱮ᱾ ᱡᱮᱞᱮᱠᱟ ᱟᱛᱳ ᱨᱮ ᱡᱟᱦᱮᱨ ᱛᱷᱟᱱ ᱢᱮᱱᱟᱜᱼᱟ, ᱚᱱᱠᱟ ᱡᱟᱦᱮᱨ ᱛᱷᱟᱱ ᱨᱮ ᱮᱠᱫᱚᱢ ᱵᱤᱫᱷᱤᱣᱚᱛ ᱯᱩᱡᱟᱹ ᱦᱩᱭᱩᱜ ᱠᱟᱱᱟ᱾ ᱦᱮᱸ? ᱱᱚᱜᱼᱚᱭ ᱱᱚᱣᱟ ᱜᱮᱛᱚ, ᱚᱱᱮ ᱢᱮᱱᱟᱠᱚ ᱵᱚᱞᱮ ᱥᱚᱦᱚᱨ ᱨᱮᱠᱚ ᱪᱟᱞᱟᱣ ᱞᱮᱱᱠᱷᱟᱱ ᱫᱤᱠᱩᱣᱟᱜ ᱠᱚ ᱤᱭᱟᱹᱭᱟ, ᱟᱫᱚ ᱚᱱᱟ ᱛᱮᱜᱮ ᱵᱚᱞᱮ ᱟᱞᱚ ᱠᱚ ᱦᱤᱲᱤᱧ ᱟᱵᱚᱣᱟᱜ᱾ ᱵᱟᱠᱷᱟᱡ ᱫᱚ, ᱵᱟᱠᱷᱟᱡ ᱫᱚ᱾ ᱚᱱᱟᱧ ᱪᱟᱞᱟᱣ ᱠᱟᱱᱟ, ᱦᱮᱸ? ᱟᱪᱪᱷᱟ ᱜᱚᱝᱠᱮ, ᱱᱤᱛᱚᱜ ᱚᱱᱛᱮ ᱨᱟᱡᱽᱫᱷᱟᱱᱤ ᱯᱟᱴᱱᱟ ᱨᱮ ᱢᱤᱫᱴᱮᱱ ᱢᱟᱹᱡᱷᱤ ᱛᱷᱟᱱ ᱵᱟᱵᱟ, ᱢᱟᱹᱡᱷᱤ ᱵᱟᱵᱟ ᱠᱟᱱᱟᱢ, ᱴᱷᱤᱠ ᱜᱮᱭᱟ᱾ ᱛᱚ ᱱᱤᱭᱟᱹ ᱵᱟᱨᱮ ᱛᱮᱢ ᱵᱟᱲᱟᱭ ᱜᱮᱭᱟ, ᱡᱮ ᱢᱟᱹᱡᱷᱤ ᱵᱮᱵᱚᱥᱛᱷᱟ ᱵᱟᱨᱮ ᱛᱮᱢ ᱵᱟᱲᱟᱭ ᱜᱮᱭᱟ, ᱠᱩᱪ ᱵᱟᱨᱮ ᱛᱷᱚᱲᱟ ᱵᱚᱦᱩᱛ ᱡᱟᱫᱟ? ᱦᱮᱸ, ᱦᱮᱸ, ᱦᱮᱸ᱾ ᱟᱨ ᱵᱟᱝ, ᱟᱢ ᱚᱱᱛᱮ ᱜᱚᱝᱠᱮ ᱵᱟᱲᱟᱭ ᱜᱮ ᱢᱟᱹᱡᱷᱤ ᱛᱷᱟᱱ ᱵᱮᱵᱚᱥᱛᱷᱟ ᱵᱟᱨᱮ ᱛᱮᱢ ᱵᱟᱲᱟᱭ ᱜᱮᱭᱟ, ᱡᱚ ᱟᱛᱳ ᱠᱚᱨᱮ ᱡᱚ ᱱᱩᱠᱩ ᱢᱮᱱᱟᱜ ᱠᱚ ᱢᱟᱹᱡᱷᱤ ᱯᱟᱨᱟᱱᱤᱠ ᱢᱚᱬᱮ ᱦᱚᱲ ᱢᱟᱹᱡᱷᱤ ᱠᱚ ᱢᱮᱱᱟᱜ ᱠᱚ, ᱱᱩᱠᱩ ᱠᱚ ᱢᱟᱹᱡᱷᱤ ᱵᱮᱵᱚᱥᱛᱷᱟ ᱵᱟᱨᱮ ᱠᱚ ᱵᱟᱲᱟᱭ ᱜᱮᱭᱟ ᱥᱮ ᱵᱟᱠᱚ ᱵᱟᱲᱟᱭᱟ? ᱮᱠᱫᱚᱢ ᱵᱟᱠᱚ ᱵᱟᱲᱟᱭᱟ᱾ ᱟᱢᱮᱢ ᱩᱫᱩᱜ ᱟᱠᱟᱜᱼᱟ, ᱟᱭᱢᱟ ᱢᱟᱹᱡᱷᱤ ᱛᱷᱟᱱᱮᱢ ᱩᱫᱩᱜ ᱟᱠᱟᱜᱼᱟ᱾ ᱦᱮᱸ, ᱦᱮᱸ᱾ ᱥᱮᱛᱟ ᱠᱚ, ᱥᱩᱠᱨᱤ ᱠᱚ, ᱪᱤᱞᱤ ᱠᱚᱪᱚ ᱠᱚ ᱤᱭᱟᱹ, ᱟᱨ ᱟᱭᱢᱟ ᱤᱱᱠᱟ ᱜᱮ ᱴᱷᱤᱠ ᱮᱢ ᱩᱫᱩᱜ ᱟᱠᱟᱫ ᱟᱢ, ᱡᱚᱛᱚᱧ ᱧᱮᱞ ᱟᱠᱟᱫ ᱛᱟᱢᱟ᱾ ᱚ, ᱟᱹᱰᱤ ᱥᱟᱨᱦᱟᱣ᱾ ᱮᱠᱫᱚᱢ ᱤᱧ ᱧᱮᱞ ᱟᱠᱟᱫ ᱛᱟᱢᱟ, ᱮᱠᱫᱚᱢ ᱵᱟᱹᱱᱩᱜ ᱠᱚᱣᱟ ᱚᱱᱠᱟ ᱪᱮᱫ ᱞᱮᱠᱟ ᱦᱩᱭᱩᱜ, ᱚᱱᱟ ᱪᱮᱫ ᱦᱚᱸ ᱵᱟᱝ, ᱚᱱᱮ ᱚᱱᱟ ᱜᱮ ᱫᱤᱠᱠᱟᱛ ᱦᱩᱭᱩᱜ ᱠᱟᱱᱟ ᱮᱠᱫᱚᱢ ᱛᱮ᱾ ᱪᱮᱫ ᱤᱧ ᱯᱩᱡᱟᱹᱜ ᱠᱟᱱ, ᱵᱟᱹᱧ ᱯᱩᱡᱟᱹᱜ ᱠᱟᱱ, ᱵᱟᱠᱷᱮᱬ ᱦᱚᱸ ᱵᱟᱭ ᱵᱟᱲᱟᱭᱟ ᱪᱤᱞᱤ ᱠᱟᱱᱟ ᱠᱚ ᱟᱵᱚᱨᱮᱱ, ᱦᱮᱸ? ᱵᱟᱠᱷᱟᱡ ᱫᱚ, ᱵᱟᱠᱷᱟᱡ ᱫᱚ᱾ ᱟᱹᱰᱤ ᱠᱚᱴᱷᱤᱱ᱾ ᱟᱨ ᱰᱷᱤᱞᱟᱹᱣ ᱪᱟᱵᱟ ᱠᱟᱜᱼᱟ ᱠᱚ, ᱵᱩᱜᱤ ᱥᱮ ᱵᱟᱝ ᱡᱟᱦᱟᱸ ᱞᱮᱠᱟ ᱜᱮ, ᱚᱱᱟ ᱫᱚ ᱵᱟᱠᱚ ᱰᱷᱤᱞᱟᱹᱣᱟ ᱮᱱᱛᱮᱫ ᱢᱟᱹᱡᱷᱤ ᱛᱷᱟᱱ ᱫᱚ᱾ ᱚᱱᱮ ᱢᱟᱢ ᱧᱮᱞ, ᱦᱟᱱᱟ ᱪᱮᱫ ᱪᱚᱠᱚ ᱟᱠᱟ ᱠᱟᱜ, ᱱᱟᱣᱟ ᱪᱮᱫ ᱪᱚᱠᱚ ᱟᱠᱟ ᱠᱟᱜ, ᱡᱚᱛᱚᱧ ᱧᱮᱞ ᱟᱠᱟᱫ ᱛᱟᱢᱟ ᱟᱢᱟᱜ᱾ ᱴᱷᱤᱠ, ᱴᱷᱤᱠ, ᱴᱷᱤᱠ᱾ ᱦᱮᱸ᱾ ᱦᱮᱸ, ᱵᱟᱝ, ᱵᱟᱝ, ᱵᱟᱠᱚ ᱵᱟᱲᱟᱭᱟ, ᱟᱹᱰᱤ ᱢᱩᱥᱠᱤᱞ᱾ ᱪᱮᱫ ᱵᱟᱠᱷᱟᱡ ᱫᱚ, ᱟᱹᱰᱤ ᱵᱷᱟᱜᱮ ᱡᱤᱱᱤᱥᱮᱢ ᱠᱩᱞᱤ ᱠᱤᱫᱤᱧᱟ᱾ ᱛᱚᱵᱮ? ᱢᱤᱫᱴᱷᱮᱱ ᱪᱚᱞᱚ, ᱚᱠᱟ ᱨᱮ ᱦᱟᱸᱜ ᱞᱮ ᱵᱚᱞᱟᱣ ᱢᱮᱜᱮᱭᱟᱞᱮ ᱦᱟᱸᱜ, ᱡᱟᱦᱟᱱᱟᱜ ᱯᱨᱳᱜᱨᱟᱢ ᱨᱮᱞᱮ ᱵᱚᱞᱟᱣ ᱢᱮᱭᱟ, ᱦᱳᱭ? ᱡᱟᱹᱨᱩᱲ, ᱡᱟᱹᱨᱩᱲ, ᱦᱮᱸ? ᱡᱟᱹᱨᱩᱲ᱾ ᱦᱮᱸ, ᱟᱫᱚ ᱵᱷᱟᱜᱮ ᱵᱷᱟᱜᱮ ᱚᱱᱮ ᱢᱮᱱ ᱫᱚᱢ ᱢᱮᱱᱮᱫ ᱠᱟᱱ ᱜᱮᱭᱟ, ᱚᱸᱰᱮ ᱢᱟ ᱢᱟᱹᱡᱷᱤ ᱛᱷᱟᱱ ᱢᱮᱱᱟᱜ ᱛᱟᱠᱚ ᱜᱮᱭᱟ, ᱟᱨ ᱵᱟᱦᱟ ᱥᱚᱨᱦᱟᱭ ᱦᱩᱭᱩᱜ ᱠᱟᱱ ᱜᱮ ᱮᱱᱛᱮ ᱱᱚᱰᱮ ᱢᱟ, ᱚᱱᱟᱢ ᱵᱟᱲᱟᱭ ᱠᱟᱱ ᱛᱟᱦᱮᱱ ᱜᱮᱭᱟ ᱛᱚ? ᱵᱟᱲᱟᱭ ᱫᱚᱧ ᱵᱟᱲᱟᱭ ᱜᱮ ᱛᱟᱦᱮᱸ ᱠᱟᱱ ᱜᱮᱭᱟ᱾ ᱦᱮᱸ, ᱦᱮᱸ, ᱦᱮᱸ᱾ ᱪᱚᱞᱚ, ᱟᱢ ᱴᱷᱮᱱ ᱤᱧ ᱜᱟᱞᱢᱟᱨᱟᱣ ᱮᱱᱟ, ᱟᱹᱰᱤ ᱟᱹᱰᱤ ᱥᱟᱨᱦᱟᱣ ᱤᱱᱟᱹᱜᱮ᱾ ᱟᱨ ᱞᱟᱦᱟᱛᱮ ᱱᱤᱛᱚᱜ ᱟᱨ ᱪᱮᱠᱟᱭ ᱢᱮᱥᱮ, ᱤᱧ ᱢᱟᱹᱡᱷᱤ ᱛᱚᱨᱚᱯ ᱠᱷᱚᱱ ᱟᱹᱰᱤ ᱢᱟᱨᱟᱝ ᱥᱟᱨᱦᱟᱣ ᱤᱧ ᱮᱢᱟᱫ ᱢᱮᱭᱟ, ᱟᱨ ᱯᱩᱨᱟᱹ ᱦᱤᱢᱢᱚᱛ ᱤᱧ ᱮᱢᱟᱢ ᱠᱟᱱᱟ ᱮᱠᱫᱚᱢ, ᱵᱩᱡᱷᱟᱹᱣ? ᱟᱹᱰᱤ ᱥᱟᱨᱦᱟᱣ, ᱟᱹᱰᱤ ᱥᱟᱨᱦᱟᱣ᱾ ᱮᱠᱫᱚᱢ, ᱦᱮᱸ, ᱦᱮᱸ, ᱦᱮᱸ᱾ ᱦᱳᱭ, ᱟᱢ ᱜᱮ ᱢᱤᱫᱴᱮᱱ ᱩᱰᱩᱠ ᱠᱟᱱ ᱛᱟᱵᱚᱱᱟ, ᱤᱱᱟᱹ ᱠᱟᱛᱮ ᱟᱨ ᱟᱢ ᱫᱚ ᱵᱚᱞᱮ ᱵᱟᱝ, ᱟᱹᱰᱤ ᱱᱚᱞᱮᱡᱽ ᱢᱮᱱᱟᱜ ᱛᱟᱢᱟ, ᱦᱟᱨ ᱪᱤᱡᱽ ᱨᱮᱭᱟᱜ ᱤᱧ ᱧᱮᱞ ᱟᱠᱟᱫ ᱢᱮᱭᱟ ᱯᱩᱨᱟᱹ ᱮᱠᱫᱚᱢ᱾ ᱟᱨ ᱦᱤᱢᱢᱚᱛ ᱱᱩᱱᱟᱹᱜ ᱢᱮᱱᱟᱜ ᱛᱟᱢᱟ, ᱪᱮᱫ ᱵᱚᱛᱚᱨ ᱦᱚᱸ ᱵᱟᱹᱱᱩᱜ ᱛᱟᱢ᱾ ᱢᱤᱰᱤᱭᱟ ᱵᱟᱞᱟ ᱠᱟᱱᱟᱢ, ᱟᱢ ᱴᱷᱮᱱ ᱪᱤᱞᱤ ᱦᱚᱸ ᱵᱟᱠᱚ ᱦᱤᱢᱢᱚᱛ ᱫᱟᱲᱮᱭᱟᱜᱼᱟ᱾ ᱦᱮᱸ? ᱵᱷᱮᱡᱟᱭ ᱜᱚᱢᱠᱮ, ᱚᱱᱠᱟ ᱢᱮᱱᱮᱫ ᱠᱟᱱᱟ᱾ ᱵᱟᱝ, ᱵᱟᱲᱟᱭ ᱜᱤᱭᱟᱹᱧ ᱛᱚ, ᱢᱤᱰᱤᱭᱟ ᱠᱚ ᱟᱯ ᱠᱩᱪ ᱱᱟᱦᱤᱸ ᱠᱟᱨ ᱥᱟᱠᱛᱮ ᱦᱮᱸ, ᱵᱩᱡᱷᱟᱹᱣ? ᱟᱫᱚ ᱵᱚᱠᱟ ᱠᱚ ᱛᱟᱦᱮᱱᱟ, ᱩᱱᱠᱩ ᱵᱚᱠᱟ ᱵᱚᱠᱟ ᱦᱚᱲ, ᱵᱩᱡᱷᱟᱹᱣ? ᱩᱱᱠᱩ ᱟᱨ ᱵᱟᱠᱷᱟᱡ ᱪᱮᱫ ᱢᱚᱡᱽ ᱟᱵᱚ ᱥᱟᱱᱛᱟᱲ ᱥᱚᱢᱟᱡᱽ ᱞᱟᱦᱟ ᱛᱟᱭᱚᱢ ᱛᱮ ᱟᱭᱢᱟ ᱦᱚᱲ ᱠᱚ ᱧᱮᱞᱮᱫ ᱛᱟᱢᱟ ᱟᱨ ᱵᱚᱞᱮ ᱟᱹᱰᱤ ᱵᱷᱟᱜᱮ ᱞᱮ ᱟᱹᱭᱠᱟᱹᱣ ᱫᱟ᱾ ᱟᱹᱰᱤ ᱥᱟᱨᱦᱟᱣ᱾ ᱮᱠᱫᱚᱢ ᱵᱚᱠᱟ ᱟᱵᱚ ᱢᱟ ᱦᱚᱲ ᱢᱟ ᱢᱮᱱᱟᱜ ᱠᱚ, ᱪᱮᱫ ᱞᱳᱨ ᱦᱚᱸ ᱵᱟᱹᱱᱩᱜ ᱠᱚᱣᱟ, ᱠᱩᱰᱟᱹᱢ ᱨᱮᱠᱚ ᱫᱩᱲᱩᱵ ᱠᱚᱜᱼᱟ ᱟᱨ ᱦᱟᱱᱟ ᱱᱟᱣᱟ ᱠᱚ ᱠᱷᱟᱹᱞᱤ ᱠᱚ ᱠᱤᱥᱟᱹ ᱯᱷᱟᱞᱛᱩ ᱟᱨ ᱵᱟᱲᱠᱮ ᱵᱟᱲᱠᱮ ᱯᱩᱴᱟᱹᱱᱤ᱾ ᱱᱚᱝᱠᱟ ᱫᱚ, ᱵᱟᱠᱷᱟᱡ ᱫᱚ, ᱵᱟᱠᱷᱟᱡ ᱫᱚ᱾ ᱵᱟᱢ ᱧᱮᱞ ᱠᱟᱜ ᱠᱚᱣᱟ ᱟᱵᱚ ᱦᱚᱲ ᱦᱚᱯᱚᱱ? ᱟᱨ ᱟᱹᱰᱤ ᱵᱚᱞᱮ ᱮᱠᱫᱚᱢ ᱜᱨᱮᱡᱩᱭᱮᱥᱚᱱ ᱠᱟᱹᱧ, ᱯᱷᱟᱞᱟᱱ ᱠᱟᱹᱧ, ᱪᱤᱠᱟᱹᱱ ᱠᱟᱹᱧ, ᱮᱠᱫᱚᱢ ᱛᱮ᱾ ᱟᱨ ᱚᱸᱰᱮ ᱢᱟ ᱞᱳᱨ ᱟᱨ ᱫᱷᱮᱡ ᱢᱟ ᱪᱮᱫ ᱦᱚᱸ ᱵᱟᱹᱱᱩᱜ ᱛᱟᱢ᱾ ᱥᱟᱹᱦᱤ ᱠᱟᱛᱷᱟ ᱠᱟᱱ ᱜᱮᱭᱟ᱾ ᱟᱫᱚ ᱟᱢ ᱫᱚ ᱠᱷᱩᱵ ᱤᱧ ᱥᱟᱨᱦᱟᱣ ᱢᱮᱭᱟ, ᱢᱮᱱᱫᱟᱹᱧ ᱧᱮᱞᱮ ᱢᱮ ᱱᱩᱭ ᱵᱟᱵᱞᱩ ᱴᱩᱰᱩ, ᱧᱩᱛᱩᱢ ᱥᱮ ᱵᱟᱵᱞᱩ ᱴᱩᱰᱩ ᱜᱮᱛᱟ? ᱦᱮᱸ, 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 ᱦᱮᱸ᱾ ᱦᱮᱸ, ᱟᱫᱚ ᱚᱱᱮ ᱚᱱᱟᱜᱤᱧ ᱥᱟᱨᱦᱟᱣ ᱢᱮᱭᱟ᱾ ᱟᱫᱚ ᱞᱮ ᱪᱟᱨᱪᱟᱭᱟ, ᱟᱢᱟᱜ ᱞᱮ ᱪᱟᱨᱪᱟ ᱵᱟᱲᱟᱭᱟ ᱱᱚᱰᱮ᱾ ᱱᱚᱰᱮᱢ ᱦᱮᱡ ᱞᱮᱱ ᱜᱮᱭᱟ ᱮᱱᱛᱮ ᱯᱟᱴᱱᱟ ᱨᱮ᱾ ᱦᱮᱸ, ᱦᱮᱸ, ᱪᱟᱞᱟᱣ᱾ ᱟᱪᱪᱷᱟ, ᱢᱟ ᱞᱮ ᱵᱚᱞᱟᱣ ᱢᱮᱭᱟ, ᱦᱮᱸ᱾ ᱟᱪᱪᱷᱟ᱾ ᱚᱲᱟᱜ ᱫᱚ, ᱟᱯᱮ ᱚᱲᱟᱜ ᱫᱚ ᱠᱟᱴᱤᱦᱟᱨ ᱡᱮᱞᱟ ᱜᱮ ᱦᱩᱭᱮᱱ ᱛᱟᱢᱟ ᱛᱚ? ᱦᱮᱸ, ᱠᱟᱴᱤᱦᱟᱨ ᱡᱮᱞᱟ, ᱰᱟᱱᱠᱚᱲᱟ ᱯᱨᱚᱠᱷᱚᱸᱰ᱾ ᱟᱪᱪᱷᱟ, ᱰᱟᱱᱠᱚᱲᱟ ᱯᱨᱚᱠᱷᱚᱸᱰ, ᱦᱮᱸ, ᱴᱷᱤᱠ ᱜᱮ, ᱴᱷᱤᱠ ᱜᱮ᱾ ᱟᱹᱛᱩ᱾ ᱦᱮᱸ, ᱦᱮᱸ, ᱦᱮᱸ᱾ ᱟᱫᱚ ᱟᱹᱰᱤ ᱵᱷᱟᱜᱮ ᱱᱚᱣᱟ ᱟᱢ ᱥᱟᱢᱟᱡᱤᱠ ᱮᱢ ᱩᱰᱩᱠ ᱮᱱᱟ, ᱥᱟᱱᱛᱟᱲ ᱥᱚᱢᱟᱡᱽ ᱨᱮᱭᱟᱜ ᱵᱚᱞᱮ, ᱚᱱᱟᱧ ᱠᱩᱥᱤᱭᱟᱢ ᱠᱟᱱᱟ᱾ ᱴᱷᱤᱠ, ᱟᱹᱰᱤ ᱥᱟᱨᱦᱟᱣ, ᱟᱹᱰᱤ ᱥᱟᱨᱦᱟᱣ᱾ ᱟᱹᱰᱤ ᱠᱩᱥᱤ ᱟᱹᱭᱠᱟᱹᱜᱼᱟ᱾ ᱟᱢ ᱛᱤᱱᱟᱹᱜ ᱠᱩᱥᱤᱢ ᱟᱹᱭᱠᱟᱹᱣ ᱠᱮᱫᱟ, ᱨᱟᱡᱽᱫᱷᱟᱱᱤ ᱥᱟᱢᱵᱲᱟᱣ ᱠᱟᱫ ᱛᱟᱵᱚᱱᱟ ᱥᱟᱱᱛᱟᱲ ᱥᱚᱢᱟᱡᱽ᱾ ᱟᱫᱚ ᱚᱱᱟ ᱫᱟᱜ ᱮᱠᱫᱚᱢ ᱛᱚᱣᱟ ᱞᱮᱠᱟᱱ ᱥᱟᱹᱨᱤᱭᱟᱜ ᱜᱮᱢ ᱢᱮᱱ ᱠᱮᱫᱟ, ᱥᱟᱱᱛᱟᱲ ᱥᱚᱢᱟᱡᱽ ᱢᱮᱱᱟᱜᱼᱟ᱾ ᱱᱤᱭᱟᱹ ᱵᱤᱦᱟᱨ ᱨᱮᱱ ᱨᱟᱡᱽᱫᱷᱟᱱᱤ ᱢᱟᱹᱡᱷᱤ ᱵᱟᱵᱟ ᱠᱟᱱ ᱛᱟᱵᱚᱱᱟᱢ ᱟᱨ ᱯᱷᱳᱱ ᱟᱹᱫᱤᱧᱟ, ᱟᱹᱰᱤ ᱢᱤᱫᱴᱮᱱ ᱵᱟᱹᱲᱦᱤᱭᱟᱹ ᱯᱚᱫᱽ ᱨᱮ ᱢᱮᱱᱟᱢᱟ, ᱚᱱᱟᱛᱮ ᱟᱹᱰᱤ ᱥᱟᱨᱦᱟᱣᱮᱫ ᱢᱤᱭᱟᱹᱧ᱾ ᱵᱚᱞᱮ ᱮᱱᱦᱚᱸ ᱵᱟᱠᱷᱟᱡ ᱫᱚ ᱟᱫᱚᱧ ᱧᱮᱞ ᱛᱟᱢ, ᱟᱫᱚᱧ ᱜᱩᱱᱟᱹᱱᱚᱜᱼᱟ ᱢᱚᱱᱮ ᱢᱚᱱᱮ ᱛᱮ, ᱵᱚᱞᱮ ᱟᱢᱟᱜ ᱯᱟᱹᱨᱥᱤ, ᱢᱟᱱᱮ ᱱᱚᱝᱠᱟᱱ ᱥᱚᱢᱟᱡᱽ ᱱᱩᱭ ᱟᱵᱚ ᱥᱟᱱᱛᱟᱲ ᱥᱚᱢᱟᱡᱽ, ᱱᱚᱣᱟᱧ ᱧᱮᱞ ᱠᱮᱫ ᱛᱟᱢᱟ᱾ ᱱᱚᱜᱼᱚᱭ ᱱᱚᱣᱟ ᱚᱥᱞᱤᱞ ᱵᱟᱞᱟᱧ ᱧᱮᱞ ᱠᱮᱫ ᱛᱟᱢᱟ, ᱟᱨ ᱢᱮᱱᱫᱟ ᱥᱮᱫᱟᱭ ᱵᱟᱵᱟ ᱛᱟᱠᱚ ᱡᱮᱞᱮᱠᱟ ᱠᱚ ᱛᱟᱦᱮᱸ ᱠᱟᱱ, ᱩᱱᱠᱩ ᱵᱷᱟᱨ ᱟᱹᱰᱤ ᱢᱟᱨᱟᱝ ᱤᱭᱟᱹ ᱠᱚ ᱛᱟᱦᱮᱸ ᱠᱟᱱᱟ, ᱜᱟᱹᱧᱡᱤ ᱦᱚᱸ ᱵᱟᱝ ᱠᱩᱲᱟᱹᱜ ᱠᱟᱱ ᱛᱟᱠᱚ ᱛᱟᱦᱮᱱᱟ ᱩᱱᱠᱩ, ᱟᱨ ᱩᱱᱠᱩᱣᱟᱜ ᱚᱠᱟ ᱞᱮᱠᱟ ᱵᱩᱫᱽᱫᱷᱤ? ᱢᱟ, ᱤᱭᱟᱹ ᱥᱮᱵᱷ ᱠᱟᱛᱮᱧ ᱢᱮ, ᱦᱮᱸ, ᱢᱟᱹᱡᱷᱤ ᱵᱟᱵᱟ ᱯᱟᱴᱱᱟ᱾ ᱴᱷᱤᱠ, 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 ᱴᱷᱤᱠ᱾ ᱦᱮᱸ, ᱥᱮᱵᱷ ᱠᱟᱛᱮᱧ ᱢᱮ, ᱜᱟᱞᱢᱟᱨᱟᱜ ᱟᱞᱟᱝ ᱵᱤᱪ ᱵᱤᱪ ᱨᱮ᱾ ᱟᱪᱪᱷᱟ, ᱴᱷᱤᱠ᱾ ᱦᱮᱸ, ᱢᱟ, ᱟᱪᱪᱷᱟ᱾ ᱪᱚᱞᱚ, ᱤᱭᱟᱹ, ᱡᱷᱟᱲᱠᱷᱚᱸᱰ ᱠᱷᱚᱱ ᱦᱚᱸ ᱪᱮᱛᱟᱱ ᱛᱟᱞᱟᱝ ᱢᱮ ᱱᱤᱛᱚᱜ ᱫᱚ, ᱮᱠᱫᱚᱢ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱦᱳᱭ᱾ ᱟᱯᱮ ᱠᱚᱣᱟᱜ ᱟᱥᱤᱨᱵᱟᱫᱽ, ᱟᱯᱮ ᱟᱥᱮ ᱠᱚᱣᱟᱜ ᱫᱟᱭᱟ ᱫᱩᱞᱟᱹᱲ ᱛᱮᱜᱮ ᱤᱧ ᱦᱚᱸ ᱟᱜᱮᱧ ᱵᱟᱲᱦᱟᱣ ᱠᱟᱜᱼᱟ, ᱵᱟᱠᱷᱟᱡ ᱫᱚ ᱤᱧ ᱦᱚᱸ ᱵᱟᱹᱪᱟᱹᱞᱤ ᱦᱚᱸ ᱵᱟᱝ ᱠᱟᱹᱱᱟᱹᱧ᱾ ᱚᱱᱟ ᱫᱚ ᱥᱟᱹᱦᱤ ᱠᱟᱛᱷᱟᱢ ᱨᱚᱲ ᱫᱟ᱾